ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱦᱮᱢᱟᱱᱛ ᱥᱚᱨᱮᱱ ᱡᱚᱵᱟᱵ ᱫᱚ᱾ ᱚᱱᱟ ᱞᱟᱹᱜᱤᱫ ᱛᱮ ᱠᱟᱞᱟ ᱡᱷᱟᱱᱰᱟ ᱛᱮ ᱫᱷᱟᱨᱱᱟ ᱯᱨᱚᱫᱚᱨᱥᱚᱱ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱦᱩᱭᱮᱱᱟ᱾ ᱢᱚᱬᱮ ᱜᱚᱴᱮᱡ ᱯᱨᱚᱥᱱᱚ ᱫᱚ ᱱᱚᱣᱟ ᱠᱩᱞᱤ ᱫᱚᱦᱚ ᱞᱮᱱᱟ ᱡᱮ ᱟᱢ 5/5/2023 ᱜᱩᱨᱩ ᱜᱚᱢᱠᱮᱭᱟᱜ ᱡᱚᱱᱚᱢ ᱢᱟᱦᱟ ᱨᱮ ᱰᱟᱸᱰᱵᱩᱥ ᱮᱢ ᱦᱮᱡ ᱞᱮᱱᱟ, ᱢᱮᱱᱠᱷᱟᱱ ᱜᱩᱨᱩ ᱜᱚᱢᱠᱮ ᱫᱚ ᱟᱢ ᱫᱚᱢ ᱚᱯᱚᱢᱟᱱᱤᱛ ᱠᱮᱫᱮᱭᱟ᱾ ᱡᱮᱦᱮᱛᱩ ᱡᱷᱟᱲᱠᱷᱚᱸᱰ ᱨᱮ ᱟᱢ ᱥᱟᱱᱛᱟᱞᱤ ᱯᱟᱹᱨᱥᱤ ᱟᱨ ᱚᱞ ᱪᱤᱠᱤ ᱨᱟᱡᱽ ᱵᱷᱟᱥᱟ ᱞᱮᱠᱟᱛᱮ ᱵᱟᱢ ᱥᱣᱤᱠᱟᱨᱮᱜᱼᱟ, ᱵᱟᱢ ᱟᱸᱜᱚᱪᱮᱜᱼᱟ, ᱟᱨ ᱟᱢ ᱨᱤᱱ ᱥᱟᱸᱜᱮ MLA, MP Ol Chiki ᱠᱚ ᱵᱤᱨᱳᱫᱷᱮᱜᱼᱟ, ᱛᱚ ᱪᱮᱫᱟᱜ ᱟᱢ ᱡᱷᱟᱲᱠᱷᱚᱸᱰ ᱨᱮ ᱥᱟᱱᱛᱟᱞᱤ ᱯᱟᱹᱨᱥᱤ ᱟᱨ ᱚᱞ ᱪᱤᱠᱤ ᱵᱟᱢ ᱟᱸᱜᱚᱪᱮᱜᱼᱟ? ᱱᱚᱣᱟ ᱨᱮᱭᱟᱜ ᱡᱚᱵᱟᱵ ᱮᱢ ᱢᱮ᱾ ᱫᱚᱥᱟᱨ ᱫᱚ ᱦᱩᱭᱩᱜ ᱠᱟᱱᱟ, ᱦᱮᱢᱟᱱᱛ ᱥᱚᱨᱮᱱ 5 ᱡᱟᱱᱩᱣᱟᱨᱤ 2023 ᱛᱟᱹᱨᱤᱠᱷ ᱨᱮ ᱢᱟᱨᱟᱝ ᱵᱩᱨᱩ ᱯᱟᱨᱟᱥᱱᱟᱛᱷ ᱯᱟᱦᱟᱲ, ᱜᱤᱨᱤᱰᱤ ᱡᱤᱞᱟᱹ, ᱡᱷᱟᱲᱠᱷᱚᱸᱰ ᱨᱮ ᱢᱮᱱᱟᱜᱼᱟ, ᱚᱱᱟᱭ ᱟᱹᱠᱷᱨᱤᱧ ᱠᱟᱫᱼᱟ᱾ ᱚᱞ ᱠᱟᱛᱮ ᱵᱷᱟᱨᱚᱛ ᱥᱚᱨᱠᱟᱨᱮ ᱮᱢᱟᱫ ᱫᱮᱭᱟ ᱡᱮ ᱢᱟᱨᱟᱝ ᱵᱩᱨᱩ ᱫᱚ ᱡᱟᱭᱱ ᱫᱷᱚᱨᱚᱢ ᱠᱚᱣᱟᱜ ᱠᱟᱱᱟ᱾ ᱛᱚ ᱱᱚᱝᱠᱟᱛᱮ ᱟᱵᱚ ᱟᱹᱫᱤᱵᱟᱹᱥᱤ ᱠᱚᱭᱤᱡ ᱢᱟᱨᱟᱝ ᱵᱩᱨᱩ ᱤᱥᱥᱚᱨ ᱵᱟᱵᱟᱭ ᱟᱹᱠᱷᱨᱤᱧ ᱠᱮᱫᱮᱭᱟ᱾ ᱡᱚᱵᱟᱵ ᱮᱢ ᱢᱮ ᱪᱮᱫᱟᱜ? 3 ᱱᱚᱢᱵᱚᱨ ᱫᱚ ᱦᱩᱭᱩᱜ ᱠᱟᱱᱟ ᱡᱮ ᱥᱟᱨᱱᱟ ᱫᱷᱚᱨᱚᱢ ᱠᱳᱰ᱾ ᱱᱩᱭ ᱦᱮᱢᱟᱱᱛ ᱥᱚᱨᱮᱱ ᱫᱚ ᱵᱤᱫᱷᱟᱱ ᱥᱚᱵᱷᱟ ᱨᱮ 11 ᱱᱚᱵᱷᱮᱢᱵᱚᱨ 2020 ᱥᱟᱞ ᱨᱮ ᱥᱟᱨᱱᱟ ᱫᱷᱚᱨᱚᱢ ᱵᱟᱝ ᱠᱟᱛᱮ ᱥᱟᱨᱱᱟ ᱟᱹᱫᱤᱵᱟᱹᱥᱤ ᱫᱷᱚᱨᱚᱢ ᱠᱳᱰ ᱮ ᱯᱟᱥ ᱠᱟᱫᱼᱟ᱾ ᱟᱹᱫᱤᱵᱟᱹᱥᱤ ᱚᱸᱰᱮ ᱠᱷᱚᱡᱟ ᱠᱟᱫᱼᱟᱭ ᱠᱷᱨᱤᱥᱴᱟᱱ ᱠᱚ ᱠᱩᱥᱤ ᱠᱚ ᱚᱪᱚ ᱞᱟᱹᱜᱤᱫ, ᱟᱨ ᱚᱱᱟ ᱛᱟᱭᱚᱢ ᱛᱮ ᱚᱱᱟ ᱥᱟᱨᱱᱟ ᱟᱹᱫᱤᱵᱟᱹᱥᱤ ᱫᱷᱚᱨᱚᱢ ᱠᱳᱰ ᱵᱤᱞ ᱯᱨᱚᱥᱛᱟᱵ ᱫᱚ ᱫᱤᱞᱞᱤ ᱵᱷᱮᱡᱟ ᱠᱟᱫᱼᱟᱭ ᱵᱤᱱᱟᱹ ᱨᱟᱡᱽᱯᱟᱞᱟᱜ ᱫᱚᱥᱠᱚᱛ ᱛᱮ᱾ ᱛᱚ ᱱᱚᱣᱟ ᱞᱟᱹᱜᱤᱫ ᱦᱚᱸ ᱡᱚᱵᱟᱵ ᱫᱚ᱾ 4 ᱱᱚᱢᱵᱚᱨ ᱦᱩᱭᱩᱜ ᱠᱟᱱᱟ, ᱱᱩᱭ JMM party ᱦᱮᱢᱟᱱᱛ ᱥᱚᱨᱮᱱ 8 ᱯᱷᱮᱵᱽᱨᱩᱣᱟᱨᱤ 2018 ᱨᱮ ᱡᱮᱛᱮ JMM ᱨᱤᱱ MLA, MP ᱠᱚ ᱫᱚᱥᱠᱚᱛ ᱠᱟᱫᱼᱟ ᱡᱮ ᱠᱩᱬᱵᱤ ᱢᱟᱦᱟᱛᱚ ᱫᱚ ᱟᱹᱫᱤᱵᱟᱹᱥᱤ ᱵᱮᱱᱟᱣ ᱠᱚᱢᱟ᱾ ᱟᱫᱚ ᱱᱩᱠᱩ ᱟᱹᱫᱤᱵᱟᱹᱥᱤ ᱠᱚ ᱵᱮᱱᱟᱣ ᱞᱮᱱᱠᱷᱟᱱ ᱟᱵᱚ ᱟᱥᱞᱤ ᱟᱹᱫᱤᱵᱟᱹᱥᱤ ᱥᱟᱱᱛᱟᱲ, ᱞᱟᱲᱠᱟ, ᱢᱩᱰᱟᱹ, ᱩᱨᱟᱣ, ᱵᱷᱩᱢᱤᱡ, ᱯᱟᱦᱟᱲᱤᱭᱟᱹ ᱠᱚᱢᱟ ᱵᱚ ᱜᱩᱡᱩᱜ ᱫᱚ, ᱨᱮᱡᱚᱜ ᱫᱚ᱾ ᱛᱚ ᱱᱚᱣᱟ ᱨᱮᱭᱟᱜ ᱡᱚᱵᱟᱵ ᱮᱢᱚᱜ ᱢᱮ᱾ ᱟᱨ 5 ᱱᱚᱢᱵᱚᱨ ᱫᱚ ᱟᱵᱚ ᱟᱹᱛᱩ ᱟᱹᱛᱩ ᱨᱮ ᱯᱚᱨᱚᱢᱯᱚᱨᱟ ᱧᱩᱛᱩᱢ ᱛᱮ ᱵᱚᱝᱥᱚᱜᱚᱛᱚ ᱥᱟᱸᱜᱮ ᱢᱟᱹᱡᱷᱤ ᱯᱟᱨᱜᱟᱱᱟ, ᱵᱚᱝᱥᱚᱜᱚᱛᱚ ᱥᱟᱸᱜᱮ ᱢᱟᱹᱡᱷᱤ ᱯᱟᱨᱜᱟᱱᱟ ᱠᱚᱫᱚ ᱵᱩᱞ ᱢᱟᱛᱟᱞ ᱢᱩᱨᱩᱠ ᱠᱚᱜᱮ ᱥᱟᱸᱜᱮ ᱢᱮᱱᱟᱜ ᱠᱚᱣᱟ, ᱡᱟᱦᱟᱸᱭ ᱥᱚᱝᱵᱤᱫᱷᱟᱱ ᱟᱹᱭᱤᱱ ᱠᱚ ᱵᱟᱠᱚ ᱵᱩᱡᱷᱟᱹᱣᱟ᱾ ᱟᱨ ᱚᱱᱟᱛᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱠᱚ ᱨᱮᱡᱚᱜ ᱠᱟᱱ ᱨᱮᱦᱚᱸ, ᱱᱩᱠᱩ ᱫᱚ ᱟᱹᱛᱩ ᱟᱹᱛᱩ ᱨᱮᱱ ᱦᱚᱲ ᱡᱩᱢᱤᱫ ᱠᱟᱛᱮ ᱱᱚᱣᱟ ᱞᱟᱹᱜᱤᱫ ᱛᱮ ᱡᱚᱱᱚ ᱟᱱᱫᱳᱞᱚᱱ ᱪᱮ ᱟᱣᱟᱡᱽ ᱩᱛᱛᱳᱞᱚᱱ ᱞᱟᱹᱜᱤᱫ ᱵᱟᱠᱚ ᱪᱮᱫ ᱠᱚ ᱠᱟᱱᱟ᱾ ᱠᱷᱟᱹᱞᱤ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱦᱟᱺᱰᱤ ᱯᱟᱹᱨᱣᱟᱹ ᱪᱟᱠᱷᱱᱟ ᱛᱮ ᱟᱨ ᱵᱚᱞ ᱮᱱᱮᱡ, ᱛᱟᱥ ᱮᱱᱮᱡ, ᱯᱟᱛᱟ ᱫᱟᱬᱟᱱ, ᱱᱚᱣᱟ ᱠᱚᱜᱮ ᱪᱟᱞᱟᱜ ᱠᱟᱱᱟ᱾ ᱛᱚ ᱚᱸᱰᱮ ᱦᱚᱸ 5 ᱱᱚᱢᱵᱚᱨ ᱯᱨᱚᱥᱱᱚ ᱫᱚ ᱢᱩᱠᱷᱭᱚᱢᱚᱱᱛᱨᱤ ᱡᱚᱵᱟᱵ ᱫᱤᱭᱚ, ᱱᱚᱣᱟ ᱫᱚᱦᱚᱭᱮᱱᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱞᱟᱹᱜᱤᱫ ᱪᱮᱫ ᱮᱢ ᱠᱟᱹᱢᱤ ᱠᱮᱜᱼᱟ? ᱪᱮᱫᱟᱜ ᱱᱤᱛ ᱦᱟᱹᱵᱤᱡ ᱵᱟᱢ ᱠᱟᱹᱢᱤ ᱠᱟᱱᱟ? ᱡᱚᱵ ᱛᱚᱠ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱚᱱᱚᱛᱚᱱᱛᱨᱚ ᱟᱨ ᱥᱚᱝᱵᱤᱫᱷᱟᱱ ᱵᱟᱭ ᱞᱟᱹᱜᱩᱜᱼᱟ, ᱟᱹᱛᱩ ᱫᱤᱥᱚᱢ ᱨᱤᱱ ᱦᱚᱲ ᱵᱟᱠᱚ ᱡᱩᱢᱤᱫ ᱫᱟᱲᱮᱭᱟᱜᱼᱟ, ᱦᱤᱥᱟᱹ ᱥᱩᱭᱟᱹ ᱵᱟᱭ ᱪᱟᱵᱟᱜᱼᱟ᱾ ᱛᱚ ᱱᱚᱣᱟ ᱢᱚᱬᱮ ᱜᱚᱴᱮᱡ ᱢᱟᱢᱞᱟ ᱤᱫᱤ ᱠᱟᱛᱮ ᱢᱩᱠᱷᱭᱚᱢᱚᱱᱛᱨᱤ ᱡᱚᱵᱟᱵ ᱫᱤᱭᱚ, ᱠᱟᱞᱟ ᱡᱷᱟᱱᱰᱟ, ᱟᱨ ᱤᱱᱟᱹ ᱛᱟᱭᱚᱢ ᱨᱟᱭᱨᱚᱝᱯᱩᱨ ᱵᱟᱡᱟᱨ ᱨᱮ ᱚᱱᱟ ᱠᱟᱞᱟ ᱡᱷᱟᱱᱰᱟ ᱛᱮ ᱢᱚᱴᱚᱨ ᱥᱟᱭᱠᱮᱞ ᱨᱮᱞᱤ ᱦᱚᱸ ᱚᱰᱚᱠ ᱮᱱᱟ᱾ ᱟᱨ ᱢᱤᱰᱤᱭᱟ ᱠᱚ ᱱᱚᱣᱟ ᱞᱟᱹᱭᱟᱫ ᱠᱚᱣᱟ ᱡᱮ ᱵᱷᱟᱨᱚᱛ ᱨᱮᱱ ᱟᱹᱫᱤᱵᱟᱹᱥᱤ ᱠᱚ ᱥᱟᱢᱟᱡᱤᱠ, ᱫᱷᱟᱨᱢᱤᱠ ᱟᱨ ᱨᱟᱡᱽᱱᱤᱛᱤᱠ ᱜᱩᱞᱟᱢᱤ ᱠᱷᱚᱡ ᱟᱡᱟᱫᱤ ᱞᱟᱹᱜᱤᱫ ᱵᱤᱥᱥᱚ ᱟᱹᱫᱤᱵᱟᱹᱥᱤ ᱥᱟᱨᱱᱟ ᱫᱷᱚᱨᱚᱢ ᱠᱳᱰ, ᱵᱤᱥᱥᱚ ᱥᱟᱨᱱᱟ ᱫᱷᱚᱨᱚᱢ ᱠᱳᱰ ᱡᱚᱱᱚᱥᱚᱵᱷᱟ ᱠᱟᱞᱠᱟᱛᱟ ᱪᱟᱞᱚ᱾ ᱵᱤᱥᱥᱚ ᱥᱟᱨᱱᱟ ᱫᱷᱚᱨᱚᱢ ᱠᱳᱰ ᱡᱚᱱᱚᱥᱚᱵᱷᱟ 30 ᱡᱩᱱ ᱠᱳᱞᱠᱟᱛᱟ ᱪᱟᱞᱚ, ᱵᱨᱤᱜᱮᱰ ᱯᱮᱨᱮᱰ ᱜᱨᱟᱣᱩᱱᱰ᱾ ᱠᱚᱢ ᱥᱮ ᱠᱚᱢ 5 ᱞᱟᱠᱷ ᱜᱟᱱ ᱦᱚᱲ ᱚᱸᱰᱮ ᱡᱟᱣᱨᱟ ᱠᱟᱛᱮ ᱵᱷᱟᱨᱚᱛ ᱥᱚᱨᱠᱟᱨ ᱫᱟᱨᱮ ᱨᱩᱠᱩ ᱞᱮᱠᱟ ᱨᱩᱠᱩᱭ ᱨᱮᱭᱟᱜ ᱠᱟᱛᱷᱟ ᱦᱚᱸ ᱞᱟᱹᱭ ᱥᱟᱰᱮᱭᱮᱱᱟ ᱡᱮ ᱟᱢᱮᱨᱤᱠᱟ ᱨᱮ ᱱᱚᱝᱠᱟ ᱜᱮ ᱦᱮᱸᱫᱮ ᱦᱚᱲ ᱠᱚ 300 ᱥᱟᱞ ᱜᱟᱱ ᱜᱩᱞᱟᱢ ᱠᱚ ᱛᱟᱦᱮᱸ ᱠᱟᱱᱟ᱾ ᱟᱠᱚ ᱛᱟᱞᱟ ᱠᱷᱚᱡ ᱢᱤᱫᱴᱟᱝ ᱦᱮᱸᱫᱮ ᱦᱚᱲ, ᱰᱟᱠᱛᱟᱨ ᱢᱟᱨᱴᱤᱱ ᱞᱩᱛᱷᱟᱨ ᱠᱤᱝ ᱡᱩᱱᱤᱭᱟᱨ, ᱢᱤᱫ ᱫᱤᱱ ᱦᱮᱸᱫᱮ ᱦᱚᱲ ᱠᱚᱭ ᱢᱮᱛᱟᱫ ᱠᱚᱣᱟ, ᱜᱩᱞᱟᱢᱤ ᱠᱷᱚᱡ ᱟᱡᱟᱫᱤ ᱞᱟᱹᱜᱤᱫ ᱫᱮᱞᱟ ᱵᱚᱱ 28 ᱟᱜᱚᱥᱴ 1963 ᱢᱟᱹᱥᱤᱭᱟᱹ ᱨᱮ ᱟᱢᱮᱨᱤᱠᱟ ᱨᱮᱭᱟᱜ ᱠᱳᱞᱠᱟᱛᱟ, ᱢᱟᱱᱮ ᱣᱟᱥᱤᱝᱴᱚᱱ ᱨᱮᱵᱚ ᱡᱟᱣᱨᱟᱜᱼᱟ᱾ ᱡᱟᱣᱨᱟᱭᱮᱱᱟ ᱠᱚ ᱞᱟᱠᱷ ᱞᱟᱠᱷ ᱦᱚᱲ ᱟᱨ ᱠᱚ ᱡᱤᱛᱠᱟᱹᱨ ᱮᱱᱟ, ᱡᱩᱢᱤᱫ ᱮᱱᱟ᱾ ᱛᱚ ᱚᱱᱠᱟᱱᱟᱜ ᱰᱟᱠᱨᱟ ᱦᱚᱸ ᱛᱮᱦᱮᱧ ᱢᱤᱰᱤᱭᱟ ᱢᱟᱫᱽᱫᱷᱚᱢ ᱛᱮ ᱞᱟᱹᱭ ᱥᱟᱰᱮᱭᱮᱱᱟ᱾ ᱟᱫᱚ ᱛᱮᱦᱮᱧᱟᱜ ᱨᱟᱭᱨᱚᱝᱯᱩᱨ ᱠᱟᱞᱟ ᱡᱷᱟᱱᱰᱟ ᱵᱤᱨᱳᱫᱷ ᱫᱷᱟᱨᱱᱟ ᱯᱨᱚᱫᱚᱨᱥᱚᱱ ᱨᱮ JMM ᱨᱤᱱ ᱛᱤᱱᱟᱹᱜ ᱜᱟᱱ ᱠᱚ ᱦᱚᱲ ᱠᱚ ᱦᱮᱡ ᱞᱮᱱᱟ, ᱟᱨ ᱩᱱᱠᱩ ᱫᱚ ᱟᱹᱰᱤ ᱥᱚᱠᱛᱚ ᱢᱟᱱᱮ ᱨᱟᱹᱜᱤ ᱠᱟᱛᱮ ᱠᱚ ᱥᱮᱱ ᱞᱮᱱᱟ, ᱞᱮᱠᱤᱱ ᱡᱚᱵᱟᱵ ᱫᱚ ᱵᱟᱠᱚ ᱮᱢ ᱠᱮᱜᱼᱟ ᱡᱮ ᱦᱮᱢᱟᱱᱛ ᱥᱚᱨᱮᱱ ᱱᱚᱜᱼᱚᱭ ᱡᱮ ᱢᱚᱬᱮ ᱜᱚᱴᱮᱡ ᱥᱚᱣᱟᱞ ᱮᱢ ᱟᱠᱟᱱᱟ, ᱱᱚᱣᱟ ᱨᱮᱭᱟᱜ ᱡᱚᱵᱟᱵ ᱮᱢ ᱯᱮ᱾ ᱟᱫᱚ ᱩᱱᱠᱩ ᱫᱚ ᱠᱷᱟᱹᱞᱤ ᱨᱟᱹᱜᱤ ᱛᱮ, ᱠᱷᱟᱹᱞᱤ ᱢᱤᱫᱴᱟᱝ ᱦᱮᱸᱫᱮ ᱦᱚᱲ ᱰᱟᱠᱛᱟᱨ ᱢᱟᱨᱴᱤᱱ ᱞᱩᱛᱷᱟᱨ ᱠᱤᱝ ᱡᱩᱱᱤᱭᱟᱨ ᱢᱤᱫ ᱫᱤᱱ ᱦᱮᱸᱫᱮ ᱦᱚᱲ ᱠᱚᱭ ᱢᱮᱛᱟᱫ ᱠᱚᱣᱟ, ᱜᱩᱞᱟᱢᱤ ᱠᱷᱚᱡ ᱟᱡᱟᱫᱤ ᱞᱟᱹᱜᱤᱫ ᱫᱮᱞᱟ ᱵᱚᱱ᱾ 28 ᱟᱜᱚᱥᱴ 1963 ᱢᱟᱹᱥᱤᱭᱟᱹ ᱨᱮ ᱟᱢᱮᱨᱤᱠᱟ ᱨᱮᱭᱟᱜ ᱠᱳᱞᱠᱟᱛᱟ ᱢᱟᱱᱮ ᱣᱟᱥᱤᱝᱴᱚᱱ ᱨᱮᱵᱚ ᱡᱟᱣᱨᱟᱜᱼᱟ᱾ ᱡᱟᱣᱨᱟᱭᱮᱱᱟ ᱠᱚ ᱞᱟᱠᱷ ᱞᱟᱠᱷ ᱦᱚᱲ ᱟᱨ ᱠᱚ ᱡᱤᱛᱠᱟᱹᱨ ᱮᱱᱟ, ᱡᱩᱢᱤᱫ ᱮᱱᱟ᱾ ᱛᱚ ᱚᱱᱠᱟᱱᱟᱜ ᱰᱟᱠᱨᱟ ᱦᱚᱸ ᱛᱮᱦᱮᱧ ᱢᱤᱰᱤᱭᱟ ᱢᱟᱫᱽᱫᱷᱚᱢ ᱛᱮ ᱞᱟᱹᱭ ᱥᱟᱰᱮᱭᱮᱱᱟ᱾ ᱟᱫᱚ ᱛᱮᱦᱮᱧᱟᱜ ᱨᱟᱭᱨᱚᱝᱯᱩᱨ ᱠᱟᱞᱟ ᱡᱷᱟᱱᱰᱟ ᱵᱤᱨᱳᱫᱷ ᱫᱷᱟᱨᱱᱟ ᱯᱨᱚᱫᱚᱨᱥᱚᱱ ᱨᱮ JMM ᱨᱤᱱ ᱛᱤᱱᱟᱹᱜ ᱜᱟᱱ ᱠᱚ ᱦᱚᱲ ᱠᱚ ᱦᱮᱡ ᱞᱮᱱᱟ, ᱟᱨ ᱩᱱᱠᱩ ᱫᱚ ᱟᱹᱰᱤ ᱥᱚᱠᱛᱚ ᱢᱟᱱᱮ ᱨᱟᱹᱜᱤ ᱠᱟᱛᱮ ᱠᱚ ᱥᱮᱱ ᱞᱮᱱᱟ, ᱞᱮᱠᱤᱱ ᱡᱚᱵᱟᱵ ᱫᱚ ᱵᱟᱠᱚ ᱮᱢ ᱠᱮᱜᱼᱟ ᱡᱮ ᱦᱮᱢᱟᱱᱛ ᱥᱚᱨᱮᱱ ᱱᱚᱜᱼᱚᱭ ᱡᱮ ᱢᱚᱬᱮ ᱜᱚᱴᱮᱡ ᱥᱚᱣᱟᱞ ᱮᱢ ᱟᱠᱟᱱᱟ, ᱱᱚᱣᱟ ᱨᱮᱭᱟᱜ ᱡᱚᱵᱟᱵ ᱮᱢ ᱯᱮ᱾ ᱟᱫᱚ ᱩᱱᱠᱩ ᱫᱚ ᱠᱷᱟᱹᱞᱤ ᱨᱟᱹᱜᱤ ᱛᱮ, ᱠᱷᱟᱹᱞᱤ ᱦᱟᱞᱞᱟ ᱜᱩᱞᱞᱟ, ᱵᱩᱞ ᱢᱟᱛᱟᱞ ᱦᱚᱲ ᱞᱮᱠᱟ ᱦᱮᱡ ᱠᱟᱛᱮ ᱠᱚ ᱰᱤᱥᱴᱟᱨᱵ ᱠᱮᱜᱼᱟ᱾ ᱞᱮᱠᱤᱱ ᱩᱱᱠᱩ ᱫᱚ ᱱᱚᱣᱟ ᱡᱚᱵᱟᱵ ᱮᱢᱚᱜ ᱛᱮᱜᱮ ᱦᱩᱭ ᱟᱠᱚᱣᱟ᱾ ᱟᱨ ᱱᱚᱣᱟ ᱡᱚᱵᱟᱵ ᱫᱚ ᱱᱤᱛ ᱯᱩᱨᱟᱹ ᱳᱰᱤᱥᱟ ᱪᱮ ᱡᱷᱟᱲᱠᱷᱚᱸᱰ ᱪᱮ ᱵᱟᱝᱜᱟᱞ ᱨᱮᱱ ᱟᱹᱫᱤᱵᱟᱹᱥᱤ ᱠᱚᱦᱚᱸ, ᱡᱟᱦᱟᱸᱭ ᱠᱚ ᱦᱮᱢᱟᱱᱛ ᱥᱚᱨᱮᱱ ᱥᱚᱨᱠᱟᱨ ᱠᱚ ᱥᱟᱯᱳᱨᱴᱮ ᱠᱟᱱᱟ, JMM ᱠᱚ ᱥᱟᱯᱳᱨᱴᱮᱜᱼᱟ, ᱡᱮᱢᱚᱱ ᱟᱥᱮᱠᱟ ᱠᱚ, ᱢᱟᱹᱡᱷᱤ ᱯᱟᱨᱜᱟᱱᱟ ᱢᱟᱦᱟᱞ ᱠᱚ, ᱟᱹᱰᱤᱜᱟᱱ ᱥᱟᱱᱛᱟᱞᱤ ᱚᱱᱚᱞᱤᱭᱟᱹ ᱠᱚᱦᱚᱸ, ᱟᱨ ᱵᱟᱠᱷᱟᱱ ᱟᱹᱛᱩ ᱫᱤᱥᱚᱢ ᱨᱤᱱ ᱦᱚᱸ ᱠᱤᱪᱷᱩ ᱜᱟᱱ ᱦᱚᱲ, ᱟᱯᱮ ᱱᱚᱣᱟ ᱵᱤᱪᱟᱹᱨ ᱯᱮ ᱡᱮ ᱦᱮᱢᱟᱱᱛ ᱥᱚᱨᱮᱱ, ᱥᱤᱵᱩ ᱥᱚᱨᱮᱱ ᱟᱨ JMM party ᱟᱵᱚᱣᱟᱜ ᱥᱟᱨᱱᱟ ᱫᱷᱚᱨᱚᱢ ᱠᱳᱰ, ᱟᱵᱚᱣᱤᱡ ᱢᱟᱨᱟᱝ ᱵᱩᱨᱩ, ᱟᱵᱚᱣᱟᱜ ᱥᱟᱱᱛᱟᱞᱤ ᱯᱟᱹᱨᱥᱤ, ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ, ᱟᱨ ᱠᱩᱬᱵᱤ ᱠᱚ ᱡᱩᱫᱤ ᱠᱚ ᱟᱹᱫᱤᱵᱟᱹᱥᱤᱜᱼᱟ, ᱤᱱᱟᱹᱠᱷᱟᱱ ᱟᱵᱚᱣᱟᱜ ᱪᱮᱫ ᱦᱟᱞᱚᱛ ᱦᱩᱭᱩᱜᱼᱟ? ᱛᱚ ᱱᱚᱣᱟ ᱞᱟᱹᱜᱤᱫ ᱜᱮ ᱛᱮᱦᱮᱧᱟᱜ ᱠᱟᱨᱡᱚᱠᱨᱚᱢ ᱫᱚ ᱦᱩᱭ ᱞᱮᱱᱟ᱾ ᱟᱨ ᱱᱤᱛ ᱱᱤᱛ ᱜᱮ ᱱᱚᱰᱮ ᱵᱚᱦᱚᱲᱫᱟ ᱨᱮ ᱱᱩᱭ ᱪᱩᱱᱤᱭᱟᱱ ᱢᱩᱨᱢᱩ ᱟᱨ ᱟᱡᱤᱡ ᱚᱲᱟᱜ ᱦᱚᱲ, ᱟᱡ ᱵᱟᱹᱦᱩ ᱥᱟᱞᱟᱜ 1 ᱜᱷᱚᱱᱴᱟ ᱜᱟᱱ ᱜᱟᱯᱟᱞᱢᱟᱨᱟᱣ ᱦᱚᱸ ᱦᱩᱭᱮᱱᱟ᱾ ᱡᱮ ᱱᱚᱜᱼᱚᱭ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱮᱡᱮᱱᱰᱟ ᱠᱟᱨᱡᱚᱠᱨᱚᱢ, ᱱᱚᱣᱟ ᱨᱮ ᱟᱡ ᱦᱚᱸ ᱜᱚᱲᱚ ᱥᱚᱦᱚᱫ ᱛᱟᱦᱮᱱ ᱫᱚᱨᱠᱟᱨ᱾ ᱟᱫᱚ ᱟᱡ ᱦᱚᱸᱭ ᱢᱮᱱ ᱠᱮᱜᱼᱟ, ᱱᱚᱣᱟ ᱴᱷᱤᱠ ᱠᱟᱹᱢᱤ ᱠᱟᱱᱟ, ᱤᱧᱟᱹᱜ ᱜᱚᱲᱚ ᱛᱟᱦᱮᱱᱟ᱾ ᱛᱚ ᱜᱚᱢᱠᱮ, ᱱᱚᱣᱟ ᱡᱟᱦᱟᱸ ᱡᱮ ᱵᱤᱨᱳᱫᱷ ᱯᱨᱚᱫᱚᱨᱥᱚᱱ ᱦᱩᱭᱩᱜ ᱠᱟᱱᱟ, ᱠᱮᱵᱚᱞ ᱚᱱᱟ ᱫᱚ ᱳᱰᱤᱥᱟ ᱨᱮᱜᱮ ᱦᱩᱭᱩᱜ ᱥᱟᱹᱛᱚᱜ ᱠᱟᱱᱟ ᱪᱮ ᱟᱨ ᱵᱟᱹᱠᱤ ᱯᱚᱱᱚᱛ ᱠᱚᱨᱮ ᱦᱚᱸ ᱱᱚᱝᱠᱟ ᱯᱮ ᱦᱩᱭ ᱦᱚᱪᱚᱭᱮᱫᱼᱟ? ᱜᱚᱴᱟ ᱯᱚᱱᱚᱛ ᱨᱮᱜᱮ ᱦᱩᱭᱩᱜ ᱠᱟᱱᱟ, ᱥᱟᱛ ᱯᱚᱱᱚᱛ 400 ᱵᱞᱚᱠ ᱨᱮ ᱦᱩᱭᱩᱜ ᱠᱟᱱᱟ᱾ ᱠᱟᱨᱚᱱ ᱟᱹᱫᱤᱵᱟᱹᱥᱤ ᱥᱮᱸᱜᱮᱞ ᱚᱵᱷᱤᱭᱟᱱ ᱱᱤᱛᱮ ᱵᱟᱰᱟᱭ ᱧᱟᱢ ᱠᱮᱜᱼᱟ, ᱯᱮ ᱞᱮᱠᱟᱱ ᱵᱟᱹᱭᱨᱤ ᱟᱵᱚ ᱟᱹᱫᱤᱵᱟᱹᱥᱤ ᱠᱚ ᱜᱚᱡ ᱵᱚᱱ ᱠᱟᱱᱟ᱾ ᱯᱟᱹᱦᱤᱞᱟ ᱵᱟᱹᱭᱨᱤ ᱫᱚ ᱱᱩᱭ JMM ᱜᱮ, ᱱᱩᱭ ᱢᱟᱨᱟᱝ ᱯᱟᱨᱴᱤ ᱠᱟᱱᱟᱭ, ᱵᱟᱯ ᱵᱮᱴᱟ ᱢᱚᱬᱮ ᱫᱷᱟᱣ ᱠᱤᱱ ᱢᱩᱠᱷᱭᱚᱢᱚᱱᱛᱨᱤᱭᱮᱱᱟ, ᱞᱮᱠᱤᱱ ᱱᱚᱣᱟ ᱠᱚ ᱠᱟᱛᱷᱟ ᱫᱚ ᱵᱟᱹᱠᱤᱱ ᱨᱚᱲᱟ᱾ ᱠᱷᱟᱹᱞᱤ ᱟᱹᱛᱩ ᱟᱹᱛᱩ ᱨᱮ ᱵᱚᱞ ᱮᱱᱮᱡ, ᱯᱟᱛᱟ, ᱱᱟᱪᱱᱤ ᱱᱟᱪ, ᱮᱱᱮᱡ ᱥᱮᱨᱮᱧ, ᱯᱤᱠᱱᱤᱠ, ᱡᱚᱢ ᱧᱩ, ᱦᱟᱺᱰᱤ ᱯᱟᱹᱨᱣᱟᱹ, ᱚᱱᱟᱜᱮ᱾ ᱫᱚᱥᱟᱨ ᱥᱚᱛᱨᱩ ᱞᱮᱠᱟ ᱠᱚ ᱠᱟᱹᱢᱤ ᱠᱟᱱᱟ ᱱᱩᱠᱩ ᱤᱥᱟᱹᱭ ᱢᱤᱥᱱᱟᱨᱤ ᱠᱚ, ᱠᱷᱨᱤᱥᱴᱟᱱ ᱠᱚ᱾ ᱟᱨ JMM party ᱟᱵᱚᱣᱟᱜ ᱥᱟᱨᱱᱟ ᱫᱷᱚᱨᱚᱢ ᱠᱳᱰ, ᱟᱵᱚᱭᱤᱡ ᱢᱟᱨᱟᱝ ᱵᱩᱨᱩ, ᱟᱵᱚᱣᱟᱜ ᱥᱟᱱᱛᱟᱞᱤ ᱯᱟᱹᱨᱥᱤ, ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ, ᱟᱨ ᱠᱩᱬᱵᱤ ᱠᱚ ᱡᱩᱫᱤ ᱠᱚ ᱟᱹᱫᱤᱵᱟᱹᱥᱤᱜᱼᱟ, ᱤᱱᱟᱹᱠᱷᱟᱱ ᱟᱵᱚᱣᱟᱜ ᱪᱮᱫ ᱦᱟᱞᱚᱛ ᱦᱩᱭᱩᱜᱼᱟ? ᱛᱚ ᱱᱚᱣᱟ ᱞᱟᱹᱜᱤᱫ ᱜᱮ ᱛᱮᱦᱮᱧᱟᱜ ᱠᱟᱨᱡᱚᱠᱨᱚᱢ ᱫᱚ ᱦᱩᱭ ᱞᱮᱱᱟ᱾ ᱟᱨ ᱱᱤᱛ ᱱᱤᱛ ᱜᱮ ᱱᱚᱰᱮ ᱵᱚᱦᱚᱲᱫᱟ ᱨᱮ ᱱᱩᱭ ᱪᱩᱱᱤᱭᱟᱱ ᱢᱩᱨᱢᱩ ᱟᱨ ᱟᱡᱤᱡ ᱚᱲᱟᱜ ᱦᱚᱲ, ᱟᱡ ᱵᱟᱹᱦᱩ ᱥᱟᱞᱟᱜ 1 ᱜᱷᱚᱱᱴᱟ ᱜᱟᱱ ᱜᱟᱯᱟᱞᱢᱟᱨᱟᱣ ᱦᱚᱸ ᱦᱩᱭᱮᱱᱟ, ᱡᱮ ᱱᱚᱜᱼᱚᱭ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱮᱡᱮᱱᱰᱟ ᱠᱟᱨᱡᱚᱠᱨᱚᱢ, ᱱᱚᱣᱟ ᱨᱮ ᱟᱡ ᱦᱚᱸ ᱜᱚᱲᱚ ᱥᱚᱦᱚᱫ ᱛᱟᱦᱮᱱ ᱫᱚᱨᱠᱟᱨ᱾ ᱟᱫᱚ ᱟᱡ ᱦᱚᱸᱭ ᱢᱮᱱ ᱠᱮᱜᱼᱟ, ᱱᱚᱣᱟ ᱴᱷᱤᱠ ᱠᱟᱹᱢᱤ ᱠᱟᱱᱟ, ᱤᱧᱟᱹᱜ ᱜᱚᱲᱚ ᱛᱟᱦᱮᱱᱟ᱾ ᱛᱚ ᱜᱚᱢᱠᱮ, ᱱᱚᱣᱟ ᱡᱟᱦᱟᱸ ᱡᱮ ᱵᱤᱨᱳᱫᱷ ᱯᱨᱚᱫᱚᱨᱥᱚᱱ ᱦᱩᱭᱩᱜ ᱠᱟᱱᱟ, ᱠᱮᱵᱚᱞ ᱚᱱᱟ ᱫᱚ ᱳᱰᱤᱥᱟ ᱨᱮᱜᱮ ᱦᱩᱭᱩᱜ ᱥᱟᱹᱛᱚᱜ ᱠᱟᱱᱟ ᱪᱮ ᱟᱨ ᱵᱟᱹᱠᱤ ᱯᱚᱱᱚᱛ ᱠᱚᱨᱮ ᱦᱚᱸ ᱱᱚᱝᱠᱟ ᱯᱮ ᱦᱩᱭ ᱦᱚᱪᱚᱭᱮᱫᱼᱟ? ᱜᱚᱴᱟ ᱯᱚᱱᱚᱛ ᱨᱮᱜᱮ ᱦᱩᱭᱩᱜ ᱠᱟᱱᱟ, ᱥᱟᱛ ᱯᱚᱱᱚᱛ 400 ᱵᱞᱚᱠ ᱨᱮ ᱦᱩᱭᱩᱜ ᱠᱟᱱᱟ᱾ ᱠᱟᱨᱚᱱ ᱟᱹᱫᱤᱵᱟᱹᱥᱤ ᱥᱮᱸᱜᱮᱞ ᱚᱵᱷᱤᱭᱟᱱ ᱱᱤᱛᱮ ᱵᱟᱰᱟᱭ ᱧᱟᱢ ᱠᱮᱜᱼᱟ, ᱯᱮ ᱞᱮᱠᱟᱱ ᱵᱟᱹᱭᱨᱤ ᱟᱵᱚ ᱟᱹᱫᱤᱵᱟᱹᱥᱤ ᱠᱚ ᱜᱚᱡ ᱵᱚᱱ ᱠᱟᱱᱟ᱾ ᱯᱟᱹᱦᱤᱞᱟ ᱵᱟᱹᱭᱨᱤ ᱫᱚ ᱱᱩᱭ JMM ᱜᱮ, ᱱᱩᱭ ᱢᱟᱨᱟᱝ ᱯᱟᱨᱴᱤ ᱠᱟᱱᱟᱭ, ᱵᱟᱯ ᱵᱮᱴᱟ ᱢᱚᱬᱮ ᱫᱷᱟᱣ ᱠᱤᱱ ᱢᱩᱠᱷᱭᱚᱢᱚᱱᱛᱨᱤᱭᱮᱱᱟ, ᱞᱮᱠᱤᱱ ᱱᱚᱣᱟ ᱠᱚ ᱠᱟᱛᱷᱟ ᱫᱚ ᱵᱟᱹᱠᱤᱱ ᱨᱚᱲᱟ᱾ ᱠᱷᱟᱹᱞᱤ ᱟᱹᱛᱩ ᱟᱹᱛᱩ ᱨᱮ ᱵᱚᱞ ᱮᱱᱮᱡ, ᱯᱟᱛᱟ, ᱱᱟᱪᱱᱤ ᱱᱟᱪ, ᱮᱱᱮᱡ ᱥᱮᱨᱮᱧ, ᱯᱤᱠᱱᱤᱠ, ᱡᱚᱢ ᱧᱩ, ᱦᱟᱺᱰᱤ ᱯᱟᱹᱨᱣᱟᱹ, ᱚᱱᱟᱜᱮ᱾ ᱫᱚᱥᱟᱨ ᱥᱚᱛᱨᱩ ᱞᱮᱠᱟ ᱠᱚ ᱠᱟᱹᱢᱤ ᱠᱟᱱᱟ ᱱᱩᱠᱩ ᱤᱥᱟᱹᱭ ᱢᱤᱥᱱᱟᱨᱤ ᱠᱚ, ᱠᱷᱨᱤᱥᱴᱟᱱ ᱠᱚ᱾ ᱱᱩᱠᱩ ᱤᱥᱟᱹᱭ ᱢᱤᱥᱱᱟᱨᱤ ᱦᱚᱸ ᱵᱟᱝᱜᱟᱞᱤ, ᱵᱤᱦᱟᱨᱤ, ᱩᱰᱤᱭᱟᱹ ᱫᱚ ᱠᱷᱨᱤᱥᱴᱟᱱ ᱵᱟᱠᱚ ᱵᱮᱱᱟᱣ ᱫᱟᱲᱮᱭᱟᱠᱚ ᱠᱟᱱᱟ᱾ ᱟᱹᱫᱤᱵᱟᱹᱥᱤ ᱜᱮ ᱠᱷᱨᱤᱥᱴᱟᱱ ᱠᱚ ᱵᱮᱱᱟᱣᱮᱫ ᱠᱚᱣᱟ᱾ ᱟᱨ ᱠᱷᱨᱤᱥᱴᱟᱱ ᱵᱮᱱᱟᱣ ᱠᱟᱛᱮ ᱟᱹᱫᱤᱵᱟᱹᱥᱤ ᱠᱚᱣᱟᱜ ᱵᱷᱟᱥᱟ, ᱥᱚᱝᱥᱠᱨᱤᱛᱤ, ᱫᱷᱚᱨᱚᱢ, ᱟᱨ ᱨᱮᱦᱮᱫ ᱜᱮᱠᱚ ᱛᱚᱯᱟᱜᱮᱜᱼᱟ᱾ ᱱᱩᱠᱩ ᱵᱤᱫᱮᱥᱤ ᱠᱚ ᱵᱮᱱᱟᱣᱮᱫ ᱠᱚᱣᱟ᱾ ᱟᱨ ᱛᱮᱥᱟᱨ ᱜᱨᱩᱯ ᱡᱟᱦᱟᱸᱭ ᱵᱟᱹᱭᱨᱤ ᱞᱮᱠᱟ ᱠᱟᱹᱢᱤ ᱠᱚᱫᱚ ᱟᱵᱚᱨᱮᱱ ᱵᱟᱝ ᱚᱞ ᱯᱟᱲᱦᱟᱣ ᱟᱠᱟᱱ ᱵᱩᱞ ᱢᱟᱛᱟᱞ ᱢᱟᱹᱡᱷᱤ ᱵᱟᱵᱟ ᱠᱚ, ᱡᱟᱦᱟᱸᱭ ᱵᱚᱝᱥᱚᱜᱚᱛᱚ ᱚᱸᱰᱮ ᱠᱚ ᱦᱤᱡᱩᱜ ᱠᱟᱱᱟ ᱟᱨ ᱩᱱᱠᱩᱣᱟᱜ ᱫᱮᱥ ᱫᱩᱱᱤᱭᱟᱹ ᱥᱚᱝᱵᱤᱫᱷᱟᱱ ᱠᱟᱹᱱᱩᱱ ᱨᱮᱭᱟᱜ ᱵᱩᱡᱷᱟᱹᱣ ᱵᱟᱹᱱᱩᱜ ᱛᱮ ᱟᱛᱳ ᱨᱮᱱ ᱦᱚᱲ ᱡᱩᱢᱤᱫ ᱵᱚᱫᱚᱞ ᱛᱮᱠᱚ ᱰᱟᱸᱰᱚᱢᱮᱫ ᱠᱚᱣᱟ, ᱵᱟᱨᱚᱱᱮᱫ ᱠᱚᱣᱟ, ᱰᱟᱹᱱᱮᱫ ᱠᱚᱣᱟ ᱠᱚ, ᱟᱹᱰᱤ ᱞᱮᱠᱟᱱᱟᱜ ᱚᱱᱮ ᱚᱛᱛᱟᱪᱟᱨ ᱥᱟᱥᱚᱱ ᱪᱟᱞᱟᱜ ᱠᱟᱱᱟ, ᱥᱳᱥᱚᱱ ᱠᱚ᱾ ᱛᱚ ᱱᱚᱣᱟ ᱠᱟᱛᱷᱟ ᱠᱚᱦᱚᱸ ᱡᱮᱛᱮ ᱨᱟᱡᱽ ᱨᱮᱜᱮ ᱞᱮ ᱯᱟᱥᱱᱟᱣᱮᱫᱼᱟ᱾ ᱟᱨ ᱥᱟᱸᱜᱮ ᱦᱚᱲ ᱱᱤᱛ ᱱᱚᱣᱟ ᱠᱚ ᱵᱤᱪᱟᱹᱨᱮᱫᱼᱟ᱾ ᱟᱨ ᱵᱮᱨᱮᱞ ᱫᱟᱜ ᱛᱮ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ ᱠᱟᱹᱢᱤ ᱦᱚᱸ ᱦᱩᱭᱩᱜ ᱠᱟᱱᱟ᱾ ᱱᱚᱣᱟ ᱛᱮ ᱠᱷᱚᱨᱪᱟ ᱵᱟᱹᱱᱩᱜ, ᱥᱚᱢᱚᱭ ᱵᱟᱭ ᱞᱟᱜᱟᱜᱼᱟ, ᱱᱮᱭᱟᱣ ᱫᱟᱯᱟᱞ ᱦᱤᱥᱟᱹᱵ ᱵᱟᱭ ᱦᱩᱭᱩᱜᱼᱟ᱾ ᱟᱫᱚ ᱥᱚᱢᱟᱡᱽ ᱥᱩᱫᱷᱟᱹᱨ ᱨᱮᱭᱟᱜ ᱠᱟᱹᱢᱤ ᱦᱚᱸ ᱟᱹᱫᱤᱵᱟᱹᱥᱤ ᱥᱮᱸᱜᱮᱞ ᱚᱵᱷᱤᱭᱟᱱ ᱡᱮᱛᱮ ᱨᱟᱡᱽ ᱨᱮ ᱠᱟᱹᱢᱤ ᱠᱟᱱᱟᱭ᱾ ᱟᱨ ᱚᱱᱟ ᱥᱟᱞᱟᱜ ᱛᱮ ᱱᱚᱜᱼᱚ ᱱᱚᱝᱠᱟᱱᱟᱜ ᱵᱤᱨᱳᱫᱷ, ᱵᱤᱨᱳᱫᱷ ᱢᱟᱱᱮ ᱫᱚ ᱡᱚᱱᱚᱡᱟᱜᱽᱨᱚᱱ, ᱦᱚᱲ ᱠᱚ ᱵᱮᱥ ᱦᱚᱨ ᱰᱟᱦᱟᱨ ᱠᱚ ᱵᱟᱪᱷᱟᱣ ᱫᱟᱲᱮᱭᱟᱜ ᱢᱟ, ᱛᱟᱲᱟᱢ ᱫᱟᱲᱮᱭᱟᱜ ᱢᱟ, ᱱᱚᱣᱟ ᱠᱟᱹᱢᱤ ᱫᱚ ᱪᱟᱞᱟᱜ ᱠᱟᱱᱟ᱾